ᱥᱟᱱᱟᱢ ᱠᱚᱜᱮ ᱡᱚᱦᱟᱨ᱾ ᱛᱮᱦᱮᱧ ᱫᱚ ᱟᱹᱰᱤ ᱨᱟᱹᱥᱠᱟᱹ ᱨᱮ ᱢᱤᱱᱟᱹᱧᱟ ᱟᱨ ᱡᱚᱛᱚ ᱦᱚᱲ ᱜᱮ ᱟᱹᱰᱤ ᱟᱭᱢᱟ ᱟᱭᱢᱟ ᱥᱟᱨᱦᱟᱣ, ᱠᱟᱨᱚᱱ ᱫᱚ ᱛᱮᱦᱮᱧ ᱥᱮᱛᱟᱜ ᱨᱮ ᱵᱮᱨᱮᱫ ᱠᱟᱛᱮ ᱜᱤᱧ ᱧᱮᱞ ᱠᱮᱫᱟ ᱤᱧᱟᱹᱜ ᱪᱮᱱᱮᱞ ᱨᱮ 7000 ᱥᱟᱵᱥᱠᱨᱟᱭᱵᱟᱨ ᱠᱚ, ᱢᱟᱱᱮ, ᱯᱩᱨᱟᱹᱣ ᱟᱠᱟᱱ ᱛᱤᱧᱟᱹ ᱠᱚ᱾ ᱱᱚᱣᱟ ᱫᱚ ᱟᱯᱮ ᱴᱷᱮᱱ ᱫᱚ ᱟᱹᱰᱤ ᱠᱚᱢ ᱦᱩᱭ ᱫᱟᱲᱮᱭᱟᱜᱼᱟ, ᱢᱮᱱᱠᱷᱟᱱ ᱱᱚᱣᱟ ᱫᱚ ᱤᱧ ᱴᱷᱮᱱ ᱫᱚ ᱟᱹᱰᱤ ᱰᱷᱮᱨ ᱟᱨ ᱟᱹᱰᱤ ᱫᱟᱢᱤ ᱜᱮᱭᱟ, ᱠᱟᱨᱚᱱ ᱤᱧ ᱫᱚ ᱛᱤᱥ ᱦᱚᱸ ᱵᱟᱹᱧ ᱵᱷᱟᱹᱵᱤ ᱟᱠᱟᱫ ᱛᱟᱦᱮᱸᱫ ᱡᱮ ᱥᱳᱥᱟᱞ ᱢᱤᱰᱤᱭᱟ ᱨᱮ ᱱᱚᱝᱠᱟ ᱤᱧᱟᱹᱜ ᱪᱷᱳᱴᱳ ᱠᱷᱟᱴᱳ ᱢᱤᱫᱴᱟᱝ ᱡᱟᱭᱜᱟ ᱵᱮᱱᱟᱜ ᱛᱤᱧᱟᱹ ᱢᱮᱱᱛᱮ᱾ ᱟᱨ ᱚᱱᱟ ᱡᱟᱭᱜᱟ ᱫᱚ ᱟᱯᱮ ᱜᱮᱯᱮ ᱮᱢ ᱠᱟᱫᱤᱧᱟ, ᱟᱯᱮᱭᱟᱜ ᱥᱟᱯᱳᱨᱴ, ᱟᱯᱮᱭᱟᱜ ᱫᱩᱞᱟᱹᱲ ᱛᱮᱜᱮ᱾ ᱛᱚ ᱤᱧᱤᱧ ᱞᱟᱹᱭᱟ ᱱᱚᱝᱠᱟ ᱜᱮ ᱥᱟᱯᱳᱨᱴ ᱤᱧ ᱯᱮ ᱟᱨ ᱠᱚᱢᱮᱱᱴ ᱠᱟᱛᱮ ᱞᱟᱹᱭ ᱯᱮ ᱪᱮᱫ ᱠᱟᱱᱟ ᱵᱷᱤᱰᱤᱭᱳ ᱟᱯᱮ ᱯᱮ ᱠᱩᱥᱤᱭᱟᱜᱼᱟ, ᱤᱧ ᱪᱮᱥᱴᱟᱭᱟᱹᱧ ᱚᱱᱠᱟ ᱵᱷᱤᱰᱤᱭᱳ ᱟᱹᱜᱩ ᱨᱮᱱᱟᱜ᱾ ᱟᱨ ᱤᱧ ᱢᱤᱫᱴᱮᱱ ᱢᱚᱱᱮ ᱠᱟᱹᱫᱟᱹᱧ ᱡᱮ ᱡᱚᱛᱚᱵᱟᱨ 10,000, 20,000, 30,000 ᱱᱚᱝᱠᱟ ᱥᱟᱵᱥᱠᱨᱟᱭᱵᱟᱨ ᱠᱚ ᱯᱩᱨᱟᱹᱣ ᱪᱟᱞᱟᱜ ᱛᱤᱧᱟᱹ, ᱛᱚᱛᱚᱵᱟᱨ ᱢᱤᱫᱴᱮᱱ ᱠᱟᱛᱮ Q&A ᱵᱷᱤᱰᱤᱭᱳᱧ ᱟᱹᱜᱩᱭᱟ, ᱡᱩᱫᱤ ᱟᱯᱮᱭᱟᱜ ᱢᱚᱛ ᱛᱟᱦᱮᱱᱟ ᱛᱚᱵᱮ᱾ ᱛᱚ ᱡᱩᱫᱤ ᱢᱚᱛ ᱢᱮᱱᱟᱜ ᱛᱟᱯᱮᱭᱟ, ᱛᱟᱦᱚᱞᱮ ᱚᱱᱟ ᱦᱚᱸ ᱠᱚᱢᱮᱱᱴ ᱠᱟᱛᱮ ᱵᱟᱲᱟᱭ ᱦᱚᱪᱚᱧ ᱯᱮ ᱡᱮ ᱦᱮᱸ, ᱟᱯᱮ ᱯᱮ Q&A video ᱯᱮ ᱠᱷᱚᱡᱚᱜ ᱠᱟᱱᱟ ᱢᱮᱱᱛᱮ᱾ ᱟᱨ ᱚᱱᱟ ᱞᱟᱹᱜᱤᱫ ᱛᱟᱲᱟᱛᱟᱲᱤ 10,000 ᱥᱟᱵᱥᱠᱨᱟᱭᱵᱟᱨ ᱯᱩᱨᱟᱹᱣ ᱜᱚᱫ ᱠᱟᱹᱛᱤᱧ ᱯᱮ᱾ ᱟᱨ ᱟᱯᱮᱭᱟᱜ ᱤᱪᱪᱷᱟᱹ ᱢᱚᱛᱚ ᱠᱚᱢᱮᱱᱴ, ᱢᱟᱱᱮ ᱠᱩᱠᱞᱤ ᱤᱧ ᱴᱷᱮᱱ ᱫᱚᱦᱚᱭ ᱯᱮ, ᱤᱧᱤᱧ ᱪᱮᱥᱴᱟᱭᱟ ᱚᱱᱟ ᱠᱩᱠᱞᱤ ᱨᱮᱱᱟᱜ ᱛᱮᱞᱟ ᱮᱢ᱾ ᱛᱚ ᱴᱷᱤᱠ ᱜᱮᱭᱟ, ᱛᱟᱦᱚᱞᱮ ᱪᱚᱞᱚ, ᱡᱚᱛᱚ ᱦᱚᱲ ᱜᱮ ᱟᱨ ᱢᱤᱫ ᱫᱷᱟᱣ ᱡᱚᱦᱟᱨ ᱟᱨ ᱟᱹᱰᱤ ᱟᱭᱢᱟ ᱟᱭᱢᱟ ᱥᱟᱨᱦᱟᱣ᱾